ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱮᱱ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨᱚᱜ ᱠᱟᱱᱟ ᱛᱟᱵᱚᱱ᱾ ᱱᱤᱛᱚᱜ ᱠᱤᱪᱷᱤ ᱫᱤᱱ ᱯᱚᱨᱮ ᱠᱷᱟᱱ ᱜᱮ ᱛᱟᱵᱚᱱ ᱦᱟᱸᱜ ᱦᱩᱭ ᱥᱟᱹᱛᱚᱜ ᱞᱟᱹᱜᱤᱫᱚᱜ ᱢᱤᱫᱴᱟᱝ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫ, ᱟᱹᱰᱤ ᱧᱩᱛᱩᱢᱟᱱ ᱟᱵᱚ ᱵᱷᱚᱸᱡᱽ ᱫᱤᱥᱚᱢ ᱨᱮᱱᱟᱜ ᱛᱟᱵᱚᱱ, ᱡᱟᱦᱟᱸ ᱪᱮ ᱟᱹᱰᱤ ᱛᱮᱫ ᱜᱮ ᱯᱷᱮᱢᱚᱥᱟ ᱦᱟᱭᱞᱟᱭᱤᱴ ᱯᱷᱩᱴᱵᱚᱞ ᱴᱩᱨᱱᱟᱢᱮᱱᱴ ᱠᱟᱱᱟ ᱛᱟᱵᱚᱱ᱾ ᱟᱸᱡᱚᱢ ᱟᱠᱟᱫ ᱜᱮᱭᱟ ᱵᱚᱱ, ᱵᱟᱝᱨᱤᱯᱩᱥᱤ ᱥᱩᱨ ᱨᱮ ᱢᱮᱱᱟᱜ ᱟᱠᱟᱫ ᱧᱩᱛᱩᱢᱟᱱ ᱟᱹᱛᱩ ᱯᱤᱸᱰᱟᱹᱨ ᱜᱟᱹᱰᱭᱟᱹ, ᱚᱸᱰᱮ ᱜᱮ ᱱᱟᱦᱟᱜ ᱦᱩᱭ ᱥᱟᱹᱛᱚᱜ ᱠᱟᱱᱟ ᱦᱟᱭᱞᱟᱭᱤᱴ ᱯᱷᱩᱴᱵᱚᱞ ᱴᱩᱨᱱᱟᱢᱮᱱᱴ ᱛᱟᱵᱚᱱ ᱦᱤᱡᱩᱜ ᱠᱟᱱ ᱱᱚᱣᱟ ᱰᱤᱥᱮᱢᱵᱚᱨ ᱢᱚᱱᱛᱷ ᱨᱮ᱾ ᱛᱚ ᱞᱟᱹᱭ ᱥᱟᱰᱮ ᱟᱵᱚᱱᱟᱹᱧ ᱛᱟᱵᱚᱱ ᱛᱤᱱᱟᱹᱜ ᱛᱟᱹᱨᱤᱠᱷ ᱟᱨ ᱛᱤᱱᱟᱹᱜ ᱴᱤ ᱴᱤᱢ ᱠᱚ ᱱᱟᱦᱟᱜ ᱠᱚ ᱦᱮᱡ ᱥᱮᱴᱮᱨ ᱟᱠᱟᱱᱟ, ᱚᱠᱚᱭ ᱚᱠᱚᱭ ᱴᱤᱢ ᱠᱚ ᱱᱟᱦᱟᱜ, ᱡᱚᱛᱚᱣᱟᱜ ᱰᱤᱴᱮᱞᱥ ᱱᱟᱦᱟᱜ ᱤᱧ ᱞᱟᱹᱭ ᱟᱯᱮᱭᱟ ᱛᱟᱵᱚᱱ ᱱᱚᱣᱟ ᱵᱷᱤᱰᱤᱭᱳ ᱨᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱫᱚ ᱪᱮᱱᱮᱞ ᱛᱟᱹᱞᱤᱧ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱴᱷᱤᱠ ᱜᱮᱭᱟ, ᱯᱩᱨᱟᱹ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱣᱟ ᱵᱷᱤᱰᱤᱭᱳ, ᱟᱹᱰᱤ ᱱᱟᱯᱟᱭ ᱜᱮ ᱱᱟᱦᱟᱜ ᱞᱟᱹᱭ ᱥᱟᱰᱮ ᱟᱸᱡᱚᱢ ᱟᱵᱚᱱᱟᱹᱧ ᱟᱹᱛᱩ ᱠᱚ, ᱚᱱᱟ ᱥᱟᱶᱛᱮ ᱰᱮᱴ ᱠᱚ, ᱚᱱᱟ ᱥᱟᱶᱛᱮ ᱴᱟᱭᱤᱢ ᱠᱚ ᱱᱟᱦᱟᱜ ᱛᱟᱵᱚᱱ ᱡᱚᱛᱚ ᱞᱮᱠᱟ ᱜᱮ᱾ Highlight Football Tournament 2024, organized by Bhonj Bagan Youth Club, venue Mayurbhanj number 1 field, ᱯᱤᱸᱰᱟᱹᱨ ᱜᱟᱹᱰᱭᱟᱹ ᱨᱮ ᱛᱟᱵᱚᱱ ᱱᱟᱦᱟᱜ ᱦᱩᱭ ᱥᱟᱹᱛᱚᱜᱼᱟ, ᱡᱟᱦᱟᱸ ᱪᱮ ᱱᱚᱢᱵᱚᱨ 1 ᱯᱷᱤᱞᱰ ᱱᱟᱦᱟᱜ ᱛᱟᱵᱚᱱ, ᱱᱚᱢᱵᱚᱨ 1 ᱯᱷᱤᱞᱰ ᱯᱤᱸᱰᱟᱹᱨ ᱜᱟᱹᱰᱭᱟᱹ᱾ Supported by RJS Club ᱵᱷᱚᱲᱟᱜᱟᱹᱰᱭᱟᱹ, YJP Club ᱵᱟᱥᱠᱤᱴᱚᱞᱟ, BEY Club᱾ Play date ᱱᱟᱦᱟᱜ ᱵᱚᱱ ᱧᱮᱞ ᱠᱷᱟᱱ ᱫᱚ ᱱᱚᱣᱟ ᱨᱮᱱᱟᱜ ᱡᱟᱦᱟᱸ ᱪᱮ 7/12/2024 ᱥᱟᱴᱟᱨᱰᱮ ᱮᱱᱰ 8/12/2024 ᱥᱟᱱᱰᱮ, ᱵᱟᱨᱥᱤᱧ ᱱᱟᱦᱟᱜ ᱛᱟᱵᱚᱱ 7 ᱛᱟᱹᱨᱤᱠᱷ ᱟᱨ 8 ᱛᱟᱹᱨᱤᱠᱷ ᱰᱤᱥᱮᱢᱵᱚᱨ 2024, ᱥᱚᱱᱤᱵᱟᱨ ᱨᱚᱵᱤᱵᱟᱨ, ᱟᱹᱰᱤ ᱱᱟᱯᱟᱭ ᱫᱤᱱ ᱨᱮᱜᱮ ᱱᱟᱦᱟᱜ ᱛᱟᱵᱚᱱ ᱡᱟᱦᱟᱸ ᱪᱮ ᱦᱩᱭ ᱥᱟᱹᱛᱚᱜ ᱞᱟᱹᱜᱤᱫᱚᱜ ᱱᱚᱣᱟ ᱯᱤᱸᱰᱟᱹᱨ ᱜᱟᱹᱰᱭᱟᱹ ᱨᱮ football tournament, highlight football tournament 7 R 8 December 2024 Saturday and Sunday. ᱛᱚ ᱯᱩᱭᱞᱩ ᱨᱮᱫᱚ ᱵᱚᱱ ᱧᱮᱞ ᱠᱷᱟᱱ ᱫᱚ 7/12/2024, ᱤᱱᱟᱹ ᱦᱤᱞᱳᱜ ᱫᱚ ᱱᱟᱦᱟᱜ ᱠᱚ ᱮᱱᱮᱡᱼᱟ ᱛᱟᱵᱚᱱ ᱜᱨᱩᱯ ᱮ, ᱡᱟᱦᱟᱸ ᱛᱤᱱᱟᱹᱜ ᱜᱮ ᱱᱟᱦᱟᱜ ᱜᱨᱩᱯ ᱮ ᱨᱮ ᱢᱮᱱᱟᱜ ᱟᱠᱟᱫ ᱠᱚᱣᱟ ᱩᱱᱠᱩ ᱱᱟᱦᱟᱜ ᱠᱚ ᱮᱱᱮᱡᱼᱟ ᱛᱟᱵᱚᱱ᱾ ᱛᱚ ᱩᱱᱠᱩ ᱜᱮ ᱱᱟᱦᱟᱜ ᱤᱧ ᱞᱟᱹᱭ ᱥᱟᱰᱮ ᱟᱸᱡᱚᱢ ᱟᱵᱚᱱᱟ ᱚᱠᱚᱭ ᱥᱟᱞᱟᱜ ᱚᱠᱚᱭ ᱴᱤᱢ ᱱᱟᱦᱟᱜ ᱮ ᱯᱟᱲᱟᱣ ᱟᱠᱟᱱᱟ ᱛᱟᱵᱚᱱ ᱟᱨ ᱛᱤᱱᱟᱹᱜ ᱴᱟᱭᱤᱢ ᱨᱮ ᱱᱟᱦᱟᱜ ᱛᱟᱵᱚᱱ ᱮᱱᱮᱡ ᱠᱚ ᱦᱩᱭ ᱥᱟᱹᱛᱚᱜᱼᱟ᱾ ᱛᱚ ᱯᱩᱭᱞᱩ ᱨᱮᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ STYS Jagannathpur ᱵᱷᱟᱨᱥᱮᱥ SB sporting Mayurbhanj. ᱱᱩᱠᱤᱱ ᱵᱷᱤᱛᱤᱨ ᱨᱮᱱᱟᱜ ᱛᱟᱵᱚᱱ ᱮᱛᱚᱦᱚᱵ ᱜᱮᱢ ᱫᱚ ᱦᱩᱭ ᱥᱟᱹᱛᱚᱜᱼᱟ᱾ ᱚᱠᱛᱚ ᱫᱚ ᱱᱟᱦᱟᱜ ᱢᱮᱱᱟᱜᱼᱟ ᱛᱟᱵᱚᱱ 8ᱴᱟ AM two 8:45 AM, ᱢᱟᱱᱮ 45 ᱢᱤᱱᱤᱴ ᱠᱟᱛᱮ ᱱᱟᱜ ᱛᱟᱵᱚᱱ ᱮᱱᱮᱡ ᱫᱚ ᱦᱩᱭᱩᱜᱼᱟ᱾ ᱟᱨ 8ᱴᱟ ᱠᱷᱚᱱᱟᱜ ᱛᱟᱵᱚᱱ ᱦᱩᱭ ᱥᱟᱹᱛᱚᱜᱼᱟ, ᱥᱮᱛᱟᱜ 8ᱴᱟ ᱠᱷᱚᱱ 8:45, ᱢᱟᱱᱮ 45 ᱢᱤᱱᱤᱴ ᱠᱟᱛᱮ ᱛᱟᱵᱚᱱ ᱦᱩᱭ ᱥᱟᱹᱛᱚᱜᱼᱟ᱾ ᱡᱚᱛᱚ ᱴᱤᱢ ᱵᱟᱠᱷᱨᱟ ᱜᱮ ᱱᱟᱜ ᱛᱟᱵᱚᱱ ᱚᱱᱠᱟ ᱜᱮ᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱛᱟᱵᱚᱱ ᱥᱟᱢᱟᱞ FC ᱢᱤᱥᱟᱞ ᱵᱟᱞᱮᱥᱚᱨ ᱵᱷᱟᱨᱥᱮᱥ RH ᱠᱤᱝᱯᱷᱤᱥᱟᱨ FC ᱯᱚᱴᱠᱟ᱾ ᱩᱱᱠᱤᱱ ᱫᱚ ᱱᱟᱦᱟᱜ ᱠᱤᱱ ᱮᱱᱮᱡᱼᱟ ᱛᱟᱵᱚᱱ 8:45 AM two 9:30 AM, 45 minute ᱠᱟᱛᱮ ᱜᱮ ᱱᱟᱦᱟᱜ ᱛᱟᱵᱚᱱ᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱢᱟᱱᱵᱤ FC ᱥᱩᱱᱫᱚᱨᱜᱚᱲ ᱵᱷᱟᱨᱥᱮᱥ ᱵᱞᱟᱠ ᱦᱤᱞ FC ᱠᱟᱞᱟᱯᱟᱦᱟᱲᱤ ᱳᱭᱮᱥᱴ ᱵᱮᱝᱜᱚᱞ᱾ ᱱᱩᱠᱤᱱ ᱫᱚ ᱱᱟᱦᱟᱜ ᱠᱤᱱ ᱮᱱᱮᱡᱼᱟ ᱛᱟᱵᱚᱱ 9:30 AM two 10:15 AM᱾ ᱚᱱᱟ ᱯᱚᱨᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱥᱤᱢᱤᱲᱯᱟᱲ ᱥᱯᱳᱨᱴᱤᱝ ᱠᱞᱟᱵᱽ ᱵᱷᱚᱲᱟᱜᱟᱲᱤᱭᱟᱹ ᱵᱷᱟᱨᱥᱮᱥ ᱵᱟᱵᱟ ᱥᱩᱨᱟᱭ FC Rourkela. ᱱᱩᱠᱤᱱ ᱵᱷᱤᱛᱤᱨ ᱨᱮᱱᱟᱜ ᱛᱟᱵᱚᱱ ᱮᱱᱮᱡ ᱦᱩᱭ ᱥᱟᱹᱛᱚᱜᱼᱟ᱾ ᱴᱳᱴᱟᱞ ᱱᱟᱜ ᱛᱟᱵᱚᱱ ᱢᱤᱫ ᱫᱤᱱ ᱪᱟᱨᱴᱤ ᱜᱮᱢ ᱱᱟᱜ ᱛᱟᱵᱚᱱ, ᱡᱟᱦᱟᱸ ᱪᱮ ᱮᱛᱚᱦᱚᱵ ᱨᱟᱣᱩᱱᱰ ᱞᱮᱠᱟ ᱛᱮᱫᱚ ᱱᱟᱜ ᱠᱚ ᱮᱱᱮᱡᱼᱟ᱾ ᱚᱱᱟ ᱯᱚᱨᱮ ᱡᱟᱦᱟᱸᱭ ᱠᱚ ᱱᱟᱜ ᱠᱚ ᱫᱟᱲᱮ ᱤᱫᱤᱜᱼᱟ, ᱚᱱᱟ ᱯᱚᱨᱮ ᱩᱱᱠᱩ ᱱᱟᱜ ᱠᱚ ᱮᱱᱮᱡᱼᱟ᱾ ᱚᱱᱟ ᱢᱟ ᱱᱟᱜ ᱯᱮ ᱵᱟᱲᱟᱭ ᱟᱠᱟᱫ ᱜᱮᱭᱟ ᱛᱟᱵᱚᱱ᱾ ᱛᱚ ᱡᱟᱦᱟᱸ ᱱᱟᱜ ᱛᱟᱵᱚᱱ 7/12/2024 ᱜᱨᱩᱯ A ᱞᱮᱠᱟ ᱛᱮᱫᱚ ᱱᱩᱠᱩ ᱱᱟᱜ ᱠᱚ ᱮᱱᱮᱡᱼᱟ ᱛᱟᱵᱚᱱ᱾ ᱟᱹᱰᱤ ᱱᱟᱯᱟᱭ ᱜᱮ ᱱᱟᱜ ᱛᱟᱵᱚᱱ ᱱᱚᱰᱮ ᱢᱮᱱᱟᱜ ᱟᱠᱟᱫ ᱠᱚᱣᱟ᱾ ᱴᱳᱴᱟᱞ ᱟᱴᱴᱤ ᱴᱤᱢ ᱛᱟᱵᱚᱱ ᱱᱟᱜ, ᱡᱟᱦᱟᱸ ᱪᱮ 7 ᱛᱟᱹᱨᱤᱠᱷ ᱟᱨ 8 ᱛᱟᱹᱨᱤᱠᱷ ᱛᱟᱵᱚᱱ ᱟᱴᱴᱤ, ᱢᱟᱱᱮ ᱴᱳᱴᱟᱞ ᱫᱚ ᱱᱟᱜ ᱛᱟᱵᱚᱱ 16ᱴᱤ ᱴᱤᱢ ᱱᱟᱜ ᱡᱟᱦᱟᱸ ᱛᱤᱱᱟᱹᱜ ᱜᱮ ᱱᱟᱜ ᱠᱚ ᱟᱠᱚ ᱠᱚ ᱰᱤᱢᱟᱱᱰ ᱟᱠᱟᱫᱼᱟ, ᱤᱱᱟᱹᱜ ᱴᱤ ᱜᱮ ᱱᱟᱜ ᱠᱚ ᱦᱮᱡ ᱥᱮᱴᱮᱨ ᱟᱠᱟᱱᱟ ᱛᱟᱵᱚᱱ᱾ ᱚᱱᱟ ᱯᱚᱨᱮ ᱵᱚᱱ ᱧᱮᱞ ᱠᱷᱟᱱ ᱫᱚ 8/12/2024, ᱚᱸᱰᱮ ᱫᱚ ᱱᱟᱜ ᱠᱚ ᱮᱱᱮᱡᱼᱟ ᱛᱟᱵᱚᱱ ᱜᱨᱩᱯ B᱾ ᱡᱟᱦᱟᱸ ᱛᱤᱱᱟᱹᱜ ᱜᱮ ᱢᱮᱱᱟᱜ ᱠᱚᱣᱟ ᱜᱨᱩᱯ B ᱨᱮ, ᱩᱱᱠᱩ ᱱᱟᱜ ᱠᱚ ᱮᱱᱮᱡᱼᱟ᱾ ᱛᱚ ᱯᱩᱭᱞᱩ ᱨᱮᱫᱚ ᱱᱟᱜ ᱠᱤᱱ ᱮᱱᱮᱡ ᱧᱟᱯᱟᱢ ᱟᱠᱟᱱᱟ ᱡᱤᱛ ᱢᱚᱱᱡᱤᱛ ᱰᱚᱱ XI FC West Bengal versus danger XI Nandu ᱵᱷᱟᱭ FC ᱵᱟᱜᱽᱫᱟ ᱢᱚᱭᱩᱨᱵᱷᱚᱸᱡᱽ᱾ ᱩᱱᱠᱤᱱ ᱫᱚ ᱱᱟᱜ ᱠᱤᱱ ᱮᱱᱮᱡ ᱧᱟᱯᱟᱢ ᱟᱠᱟᱱᱟ ᱥᱮᱛᱟᱜ 8ᱴᱟ AM two 8:45 AM᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱢᱟ ᱫᱩᱣᱟᱨᱥᱚᱬᱤ ᱠᱷᱮᱨᱣᱟᱲ FC ᱵᱟᱝᱨᱤᱯᱩᱥᱤ ᱵᱷᱟᱨᱥᱮᱥ ᱴᱩᱱᱟ ᱵᱷᱟᱭ FC ᱵᱤᱥᱳᱭ᱾ ᱩᱱᱠᱤᱱ ᱫᱚ ᱱᱟᱜ ᱠᱤᱱ ᱮᱱᱮᱡ ᱧᱟᱯᱟᱢ ᱟᱠᱟᱱᱟ 8:45 AM two 9:30 AM᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱥᱮᱵᱷᱮᱱ ᱥᱴᱟᱨ ᱨᱚᱭᱟᱞ ᱜᱨᱤᱱ FC West Bengal versus AK fighter FC ᱡᱟᱴᱤᱭᱟᱰᱤᱦᱤ᱾ ᱩᱱᱠᱤᱱ ᱫᱚ ᱱᱟᱜ ᱠᱤᱱ ᱮᱱᱮᱡ ᱧᱟᱯᱟᱢ ᱟᱠᱟᱱᱟ 9:30 AM two 10ᱴᱟ AM᱾ ᱚᱱᱟ ᱯᱚᱨᱮ ᱱᱟᱜ ᱠᱤᱱ ᱮᱱᱮᱡ ᱧᱟᱯᱟᱢ ᱟᱠᱟᱱᱟ ᱥᱟᱹᱜᱩᱱ ᱥᱩᱯᱟᱲᱤ FC West Bengal versus LDS brothers FC Rourkela. ᱟᱨ ᱮᱱᱮᱡ ᱴᱟᱭᱤᱢ ᱫᱚ ᱱᱟᱜ ᱦᱩᱭᱩᱜ ᱠᱟᱱᱟ ᱛᱟᱵᱚᱱ 10ᱴᱟ 15 AM two 11ᱴᱟ AM᱾ ᱛᱚ ᱱᱚᱜᱼᱚᱭ ᱱᱚᱝᱠᱟ ᱛᱟᱵᱚᱱ ᱱᱚᱣᱟ ᱫᱚ ᱱᱟᱦᱟᱜ ᱪᱮ 8/12/2024 ᱜᱨᱩᱯ ᱵᱤ᱾ ᱟᱹᱰᱤ ᱱᱟᱯᱟᱭ, ᱱᱚᱜᱼᱚᱭ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱡᱟᱦᱟᱸ ᱪᱮ ᱵᱟᱨᱥᱤᱧ ᱦᱩᱭ ᱥᱟᱹᱛᱚᱜ ᱠᱟᱱᱟ ᱱᱚᱣᱟ ᱯᱤᱸᱰᱟᱹᱨ ᱜᱟᱹᱰᱭᱟᱹ ᱨᱮ 7 ᱛᱟᱹᱨᱤᱠᱷ ᱟᱨ 8 ᱛᱟᱹᱨᱤᱠᱷ ᱛᱟᱵᱚᱱ, ᱥᱟᱴᱟᱨᱰᱮ ᱮᱱᱰ ᱥᱟᱱᱰᱮ᱾ ᱟᱨ ᱯᱨᱟᱭᱤᱡᱽ ᱵᱚᱱ ᱧᱮᱞ ᱠᱷᱟᱱ ᱫᱚ ᱱᱚᱣᱟ ᱨᱮᱱᱟᱜ ᱟᱹᱰᱤ ᱱᱟᱯᱟᱭ ᱜᱮ ᱢᱮᱱᱟᱜ ᱟᱠᱟᱫᱼᱟ᱾ ᱮᱛᱚᱦᱚᱵ ᱯᱨᱟᱭᱤᱡᱽ ᱞᱮᱠᱟᱛᱮ ᱛᱟᱵᱚᱱ 3 ᱞᱟᱠᱷ ᱴᱟᱠᱟ ᱯᱞᱟᱥ ᱴᱨᱚᱯᱷᱤ, ᱫᱚᱥᱟᱨ ᱯᱨᱟᱭᱤᱡᱽ ᱞᱮᱠᱟᱛᱮ 2,50,000 ᱯᱞᱟᱥ ᱴᱨᱚᱯᱷᱤ, ᱛᱮᱥᱟᱨ ᱟᱨ ᱯᱩᱱᱟᱜ ᱯᱨᱟᱭᱤᱡᱽ ᱞᱮᱠᱟᱛᱮ ᱢᱮᱱᱟᱜ ᱛᱟᱵᱚᱱ 1,50,000 ᱴᱟᱠᱟ ᱠᱟᱛᱮ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱜᱮᱠᱚ ᱦᱩᱭ ᱥᱟᱹᱛ ᱦᱚᱪᱚᱭᱟ ᱯᱤᱸᱰᱟᱹᱨ ᱜᱟᱹᱰᱭᱟᱹ ᱨᱮᱱ ᱠᱚᱢᱤᱴᱤ ᱠᱚᱲᱟ ᱠᱚ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱛᱟᱵᱚᱱ ᱵᱟᱨᱥᱤᱧ ᱦᱟᱭᱞᱟᱭᱤᱴ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ 7-8 ᱰᱤᱥᱮᱢᱵᱚᱨ ᱛᱟᱵᱚᱱ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱢᱮᱱᱟᱜ ᱵᱚᱱᱟ ᱫᱤᱥᱚᱢ ᱯᱮᱲᱟ ᱠᱚ, ᱥᱟᱱᱟᱢ ᱠᱚᱜᱮ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ᱾ ᱪᱮᱫᱟᱜ ᱥᱮ ᱟᱹᱰᱤ ᱦᱟᱭᱞᱟᱭᱤᱴ ᱯᱷᱩᱴᱵᱚᱞ ᱴᱩᱨᱱᱟᱢᱮᱱᱴ ᱠᱟᱱᱟ, ᱟᱸᱡᱚᱢ ᱟᱠᱟᱫ ᱜᱮᱭᱟ ᱵᱚᱱ ᱜᱚᱴᱟ ᱫᱤᱥᱚᱢ ᱜᱮ ᱡᱮ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱜᱮ ᱦᱩᱭ ᱥᱟᱹᱛᱚᱜᱼᱟ ᱟᱵᱚ ᱱᱚᱣᱟ ᱵᱷᱚᱸᱡᱽ ᱫᱤᱥᱚᱢ ᱨᱮ, ᱡᱟᱦᱟᱸ ᱪᱮ ᱯᱤᱸᱰᱟᱹᱨ ᱜᱟᱹᱰᱭᱟᱹ ᱠᱚ ᱢᱮᱛᱟᱜᱟᱜ ᱠᱟᱱᱟ᱾ ᱛᱚ ᱥᱟᱱᱟᱢ ᱫᱤᱥᱚᱢ ᱯᱮᱲᱟ ᱠᱚ ᱥᱟᱱᱟᱢ ᱠᱚᱜᱮ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ, ᱚᱠᱚᱭ ᱟᱨ ᱪᱟᱢᱯᱤᱭᱟᱱᱚᱜ ᱠᱟᱱᱟ ᱱᱚᱣᱟ 2024 ᱨᱤᱱᱤᱡ ᱛᱟᱵᱚᱱ ᱱᱚᱣᱟ ᱯᱤᱸᱰᱟᱹᱨ ᱜᱟᱹᱰᱭᱟᱹ ᱨᱮ, ᱟᱨ ᱪᱮᱫ ᱞᱮᱠᱟ ᱮᱱᱮᱡ ᱠᱚ ᱦᱩᱭ ᱥᱟᱹᱛᱚᱜ ᱠᱟᱱᱟ, ᱚᱱᱟ ᱥᱟᱶᱛᱮ ᱟᱨ ᱛᱤᱱᱟᱹᱜ ᱜᱟᱱ ᱫᱤᱥᱚᱢ ᱯᱮᱲᱟ ᱠᱚ ᱦᱤᱡᱩᱜ ᱠᱟᱱᱟ ᱯᱷᱩᱴᱵᱚᱞ ᱴᱩᱨᱱᱟᱢᱮᱱᱴ ᱧᱮᱞ ᱵᱟᱠᱷᱨᱟ ᱛᱮ, ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚᱴᱷᱮᱱ ᱱᱮᱣᱛᱟ ᱛᱟᱦᱮᱱᱟ, ᱥᱟᱱᱟᱢ ᱠᱚᱜᱮ ᱥᱮᱴᱮᱨᱚᱜ ᱢᱟ᱾ ᱛᱚ ᱴᱷᱤᱠ ᱜᱮᱭᱟ, ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱪᱮᱱᱮᱞ ᱛᱟᱹᱞᱤᱧ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾